ᱟᱸᱡᱚᱢ ᱠᱟᱛᱮ ᱟᱹᱰᱤ ᱦᱟᱦᱟᱲᱟ ᱯᱮ ᱵᱩᱡᱷᱟᱹᱣᱟ ᱜᱟᱛᱮ ᱠᱚ, ᱢᱤᱫᱴᱮᱱ ᱥᱟᱱᱛᱷᱟᱞ ᱠᱚᱲᱟ ᱥᱚᱨᱠᱟᱨ ᱥᱠᱩᱞ ᱠᱷᱚᱱ ᱯᱟᱲᱦᱟᱣ ᱠᱟᱛᱮ ᱱᱤᱛᱚᱜ 100 ᱠᱟᱨᱳᱲ ᱨᱮᱱ ᱢᱟᱹᱞᱤᱠ ᱠᱟᱱᱟᱭ᱾ ᱭᱟᱱᱤ ᱵᱚᱱ ᱢᱮᱱ ᱫᱟᱲᱮᱭᱟᱜᱼᱟ, ᱩᱱᱤ ᱢᱤᱫᱴᱮᱱ ᱚᱱᱠᱟᱱ ᱠᱳᱢᱯᱟᱱᱤᱭ ᱛᱤᱸᱜᱩ ᱟᱠᱟᱫᱟ ᱡᱟᱦᱟᱸ ᱨᱮᱱᱟᱜ ᱴᱟᱨᱱ ᱳᱵᱷᱟᱨ ᱱᱤᱛᱚᱜ 100 ᱠᱟᱨᱳᱲ ᱢᱮᱱᱟᱜᱼᱟ᱾ ᱩᱱᱤ ᱟᱱᱰᱟᱨ ᱨᱮ ᱱᱤᱛ ᱦᱚᱸ ᱜᱟᱛᱮ ᱠᱚᱵᱚᱱ ᱢᱮᱱᱟ ᱠᱤ 400 ᱠᱷᱚᱱᱟᱜ ᱦᱚᱸ ᱵᱮᱥᱤ ᱦᱚᱲ ᱠᱚ ᱠᱷᱟᱴᱟᱜ ᱛᱟᱦᱮᱱᱟ᱾ ᱥᱟᱱᱟᱢ ᱜᱟᱛᱮ ᱠᱚ ᱡᱚᱦᱟᱨ, ᱤᱧ ᱜᱮ ᱥᱩᱵᱷᱟᱥ ᱟᱨ ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱟᱛᱟᱝ ᱫᱟᱨᱟᱢ ᱯᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱢᱤᱫᱴᱮᱱ ᱚᱱᱠᱟᱱ ᱥᱟᱱᱛᱷᱟᱞ ᱠᱚᱲᱟ ᱵᱟᱵᱚᱫ ᱛᱮᱧ ᱞᱟᱹᱭ ᱟᱯᱮᱭᱟ, ᱡᱟᱦᱟᱸᱭ ᱡᱮ ᱟᱵᱚ ᱦᱩᱫᱤᱥ ᱠᱟᱛᱮ ᱜᱮ ᱟᱹᱰᱤ ᱦᱟᱦᱟᱲᱟ ᱵᱚᱱ ᱵᱩᱡᱷᱟᱹᱣᱟ ᱠᱤ ᱢᱤᱫᱴᱮᱱ ᱥᱟᱱᱛᱷᱟᱞ ᱠᱚᱲᱟ ᱦᱚᱸ ᱱᱤᱱᱟᱹᱜ ᱢᱟᱨᱟᱝ ᱠᱟᱹᱢᱤ ᱫᱮᱠᱷᱟᱣ ᱫᱟᱲᱮᱭᱟᱜᱼᱟ, ᱢᱤᱫᱴᱮᱱ ᱥᱟᱱᱛᱷᱟᱞ ᱠᱚᱲᱟ ᱦᱚᱸ ᱱᱤᱱᱟᱹᱜ ᱪᱮᱛᱟᱱᱮ ᱨᱟᱠᱟᱵ ᱫᱟᱲᱮᱭᱟᱜᱼᱟ᱾ ᱦᱳᱭ ᱜᱟᱛᱮ ᱠᱚ, ᱢᱤᱫᱴᱮᱱ ᱥᱚᱨᱠᱟᱨᱤ ᱥᱠᱩᱞ ᱠᱷᱚᱱ ᱚᱞᱚᱜ ᱯᱟᱲᱦᱟᱣ ᱠᱟᱛᱮ ᱢᱤᱫᱴᱮᱱ ᱟᱵᱚᱨᱮᱱ ᱥᱟᱱᱛᱷᱟᱞ ᱠᱚᱲᱟ, ᱡᱟᱦᱟᱸᱭ ᱫᱚ ᱨᱳᱥᱚᱱ ᱦᱮᱢᱵᱨᱚᱢ, ᱢᱤᱫᱴᱮᱱ ᱚᱱᱠᱟ ᱢᱤᱥᱟᱞᱮ ᱛᱤᱸᱜᱩᱭᱮᱫ ᱠᱟᱱᱟᱭ ᱠᱤ ᱟᱭᱟᱜ ᱢᱤᱫᱴᱮᱱ ᱠᱳᱢᱯᱟᱱᱤ ᱠᱷᱟᱲᱟᱭᱮᱫ ᱠᱟᱱᱟᱭ ᱟᱨ ᱚᱱᱟ ᱠᱳᱢᱯᱟᱱᱤ ᱱᱤᱛᱚᱜ 100 ᱠᱟᱨᱳᱲ ᱨᱮᱱᱟᱜ ᱴᱟᱨᱱ ᱳᱵᱷᱟᱨ ᱦᱩᱭᱩᱜ ᱠᱟᱱ ᱛᱟᱭᱟ᱾ ᱛᱚᱵᱮ ᱜᱟᱛᱮ ᱠᱚ, ᱫᱮᱞᱟ ᱵᱷᱤᱰᱤᱭᱳ ᱢᱟᱲᱟᱝ ᱥᱮᱫ ᱵᱚᱱ ᱧᱮᱞᱟ ᱟᱨ ᱵᱷᱤᱰᱤᱭᱳ ᱨᱮ ᱱᱩᱭ ᱵᱟᱨᱮ ᱛᱮᱜᱮ ᱵᱮᱥ ᱛᱮᱵᱚᱱ ᱪᱟᱨᱪᱟᱭᱟ᱾ ᱟᱹᱠᱷᱤᱨ ᱩᱱᱤ ᱥᱟᱱᱛᱷᱟᱞ ᱠᱚᱲᱟ ᱫᱚ ᱚᱠᱟ ᱨᱮᱱ ᱠᱟᱱᱟᱭ, ᱟᱹᱠᱷᱤᱨ ᱩᱱᱤ ᱥᱟᱱᱛᱷᱟᱞ ᱠᱚᱲᱟ ᱚᱠᱟᱴᱟᱜ ᱠᱳᱢᱯᱟᱱᱤ ᱨᱮᱱ ᱳᱱᱟᱨ ᱠᱟᱱᱟᱭ ᱥᱮ ᱯᱨᱚᱯᱚᱨᱟᱭᱴᱟᱨ ᱠᱟᱱᱟᱭ, ᱡᱮ ᱩᱱᱤᱭᱟᱜ ᱠᱳᱢᱯᱟᱱᱤ 100 ᱠᱟᱨᱳᱲ ᱨᱮᱱᱟᱜ ᱴᱟᱨᱱ ᱳᱵᱷᱟᱨ ᱦᱩᱭᱩᱜ ᱠᱟᱱ ᱛᱟᱭᱟ᱾ ᱛᱚ ᱫᱮᱞᱟ ᱵᱷᱤᱰᱤᱭᱳ ᱢᱟᱲᱟᱝ ᱥᱮᱫ ᱵᱚᱱ ᱪᱟᱨᱪᱟᱭᱟ᱾ ᱛᱚᱵᱮ ᱜᱟᱛᱮ ᱠᱚᱵᱚᱱ ᱵᱟᱲᱟᱭ ᱜᱮᱭᱟ, ᱱᱚᱣᱟ ᱫᱩᱱᱤᱭᱟᱹ ᱨᱮ ᱡᱩᱫᱤ ᱯᱚᱭᱥᱟ ᱠᱟᱢᱟᱣ ᱥᱟᱱᱟᱭᱮᱫ ᱢᱮᱭᱟ, ᱛᱚ ᱵᱟᱨᱭᱟ ᱪᱤᱡᱽ ᱨᱮᱜᱮ ᱟᱢ ᱯᱷᱳᱠᱟᱥ ᱦᱩᱭᱩᱜ ᱛᱟᱢᱟ, ᱢᱤᱫᱴᱮᱱ ᱱᱚᱠᱨᱤ ᱭᱟᱱᱤ ᱡᱚᱵ, ᱟᱨ ᱵᱟᱝᱠᱷᱟᱱ ᱵᱤᱡᱽᱱᱮᱥ᱾ ᱢᱩᱞ ᱪᱤᱡᱽ ᱫᱚ ᱵᱟᱨᱭᱟ ᱠᱟᱱ ᱜᱮᱭᱟ, ᱟᱨ ᱱᱚᱣᱟ ᱟᱱᱰᱟᱨ ᱨᱮᱜᱮ ᱥᱟᱱᱟᱢᱟᱜ ᱦᱩᱭᱩᱜ ᱛᱟᱦᱮᱱᱟ᱾ ᱛᱚᱵᱮ ᱜᱟᱛᱮ ᱠᱚᱵᱚᱱ ᱵᱟᱲᱟᱭ ᱜᱮᱭᱟ, ᱛᱮᱦᱮᱧ ᱫᱚ ᱠᱷᱟᱥ ᱠᱟᱨᱠᱮ ᱵᱤᱡᱽᱱᱮᱥ ᱵᱟᱵᱚᱫ ᱛᱮᱵᱚᱱ ᱠᱟᱛᱷᱟᱭᱟ᱾ ᱟᱨ ᱟᱵᱚ ᱥᱟᱱᱛᱷᱟᱞ ᱟᱹᱫᱤᱵᱟᱹᱥᱤ ᱨᱮᱱᱟᱜ ᱵᱚᱱ ᱠᱟᱛᱷᱟᱭ ᱠᱷᱟᱱ, ᱢᱤᱫᱴᱮᱱ ᱟᱹᱫᱤᱵᱟᱹᱥᱤ ᱥᱮ ᱥᱟᱱᱛᱷᱟᱞ ᱵᱚᱱ ᱢᱮᱱ ᱫᱟᱲᱮᱭᱟᱜᱼᱟ ᱠᱤ ᱟᱵᱚ ᱫᱚ ᱡᱩᱫᱤ ᱵᱤᱡᱽᱱᱮᱥ ᱧᱩᱛᱩᱢ ᱛᱮᱵᱚᱱ ᱵᱟᱲᱟᱭᱚᱜ ᱠᱷᱟᱱ, ᱦᱩᱰᱤᱧ ᱦᱩᱰᱤᱧ ᱵᱤᱡᱽᱱᱮᱥ ᱜᱮ ᱦᱟᱸᱜ ᱟᱵᱚ ᱫᱚᱵᱚᱱ ᱵᱟᱲᱟᱭᱚᱜ ᱠᱟᱱᱟ, ᱡᱮ ᱱᱩᱭ ᱥᱩᱠᱨᱤ ᱟᱹᱥᱩᱞ ᱥᱮ ᱢᱮᱨᱚᱢ ᱟᱹᱥᱩᱞ ᱥᱮ ᱰᱟᱹᱝᱨᱤ ᱟᱹᱥᱩᱞ ᱥᱮ ᱥᱤᱢ ᱟᱹᱥᱩᱞ, ᱱᱚᱜᱼᱚ ᱱᱤᱝᱠᱟᱱᱟᱜ ᱦᱩᱰᱤᱧ ᱦᱩᱰᱤᱧ ᱵᱤᱡᱽᱱᱮᱥ ᱧᱩᱛᱩᱢ ᱛᱮᱜᱮ ᱟᱵᱚ ᱫᱚᱠᱚ ᱵᱟᱲᱟᱭ ᱵᱚᱱᱟ, ᱦᱩᱰᱤᱧ ᱦᱩᱰᱤᱧ ᱵᱤᱡᱽᱱᱮᱥ ᱜᱮᱵᱚᱱ ᱮᱛᱚᱦᱚᱵ ᱵᱟᱲᱟᱭ ᱛᱟᱦᱮᱱᱟ᱾ ᱢᱮᱱᱠᱷᱟᱱ ᱜᱟᱛᱮ ᱠᱚ, ᱟᱵᱚ ᱦᱚᱸ ᱟᱹᱰᱤ ᱞᱟᱹᱴᱩ ᱠᱩᱠᱢᱩ ᱧᱮᱞ ᱨᱮᱱᱟᱜ ᱦᱚᱠ ᱢᱮᱱᱟᱜ ᱛᱟᱵᱚᱱᱟ, ᱟᱵᱚ ᱦᱚᱸ ᱟᱹᱰᱤ ᱢᱟᱨᱟᱝ ᱠᱟᱹᱢᱤ ᱨᱮᱱᱟᱜ ᱦᱩᱱᱟᱹᱨ ᱢᱮᱱᱟᱜ ᱛᱟᱵᱚᱱᱟ ᱥᱮ ᱠᱟᱵᱤᱞᱤᱭᱟᱛ ᱢᱮᱱᱟᱜ ᱛᱟᱵᱚᱱᱟ᱾ ᱛᱚᱵᱮ ᱜᱟᱛᱮ ᱠᱚ, ᱱᱚᱣᱟ ᱨᱚᱲ ᱥᱮ ᱱᱚᱣᱟ ᱠᱟᱛᱷᱟ ᱫᱚ ᱠᱟᱱᱟ ᱨᱳᱥᱚᱱ ᱦᱮᱢᱵᱨᱚᱢᱟᱜ᱾ ᱨᱳᱥᱚᱱ ᱦᱮᱢᱵᱨᱚᱢ, ᱡᱟᱦᱟᱸ ᱫᱚ ᱡᱟᱢᱥᱮᱫᱽᱯᱩᱨ ᱨᱮᱱ ᱠᱟᱱᱟᱭ ᱟᱨ ᱨᱳᱥᱚᱱ ᱤᱱᱴᱟᱨᱯᱨᱟᱭᱡᱮᱥ ᱨᱮᱱ ᱯᱨᱚᱯᱚᱨᱟᱭᱴᱟᱨ ᱠᱟᱱᱟᱭ, ᱡᱟᱦᱟᱸ ᱫᱚ ᱜᱟᱛᱮ ᱠᱚ ᱥᱩᱢᱩᱝ 23,000 ᱴᱟᱠᱟ ᱠᱷᱚᱱ ᱟᱭᱟᱜ ᱵᱤᱡᱽᱱᱮᱥ ᱮ ᱮᱛᱚᱦᱚᱵ ᱞᱮᱫᱟ ᱟᱨ ᱱᱤᱛᱚᱜ ᱩᱱᱤᱭᱟᱜ ᱵᱤᱡᱽᱱᱮᱥ ᱨᱮᱱᱟᱜ ᱴᱟᱨᱱ ᱳᱵᱷᱟᱨ ᱠᱟᱱ ᱛᱟᱭᱟ 100 ᱠᱟᱨᱳᱲ᱾ ᱦᱳᱭ ᱜᱟᱛᱮ ᱠᱚ, ᱛᱚ ᱜᱟᱛᱮ ᱠᱚ, ᱩᱱᱤᱭᱟᱜ ᱠᱟᱹᱦᱱᱤ ᱫᱚ ᱱᱚᱝᱠᱟ ᱠᱟᱱᱟ, ᱩᱱᱤ ᱫᱚ ᱡᱟᱢᱥᱮᱫᱽᱯᱩᱨ ᱨᱮᱱ ᱠᱟᱱᱟᱭ ᱟᱨ ᱩᱱᱤ ᱫᱚ ᱢᱤᱫᱴᱮᱱ ᱥᱚᱨᱠᱟᱨᱤ ᱥᱠᱩᱞ ᱠᱷᱚᱱ, ᱡᱟᱢᱥᱮᱫᱽᱯᱩᱨ ᱠᱷᱚᱱ ᱜᱮ ᱢᱮᱴᱨᱤᱠ ᱮ ᱚᱞᱚᱜ ᱞᱮᱱᱟ ᱟᱨ ᱚᱱᱟ ᱛᱟᱭᱚᱢ ᱚᱸᱰᱮ ᱠᱷᱚᱱ ᱜᱮ ᱜᱨᱮᱡᱩᱭᱮᱥᱚᱱ ᱠᱟᱛᱮ ᱩᱱᱤ ᱯᱷᱟᱭᱱᱟᱞᱤ ᱪᱷᱮᱛᱨᱤᱭᱚ ᱵᱷᱟᱥᱟ ᱥᱮ ᱡᱚᱱᱡᱟᱛᱤᱭᱚ ᱵᱷᱟᱥᱟ ᱵᱚᱱ ᱢᱮᱛᱟᱜᱼᱟ, ᱦᱳ ᱵᱷᱟᱥᱟ ᱠᱷᱚᱱᱟᱜ ᱩᱱᱤ ᱨᱟᱸᱪᱤ ᱠᱷᱚᱱᱟᱜ ᱦᱳ ᱵᱷᱟᱥᱟ ᱛᱮ ᱮᱢ ᱮ ᱠᱮᱜᱼᱟ ᱟᱨ ᱚᱸᱰᱮ ᱜᱮ ᱩᱱᱤ ᱯᱷᱤᱨᱮ ᱯᱤᱮᱭᱤᱪᱰᱤ ᱠᱮᱜᱼᱟᱭ᱾ ᱚᱱᱟ ᱛᱟᱭᱚᱢ ᱜᱟᱛᱮ ᱠᱚ, ᱩᱱᱤᱭᱟᱜ ᱴᱟᱨᱱᱤᱝ ᱯᱚᱭᱮᱱᱴ 2011 ᱨᱮ ᱦᱩᱭᱮᱱ ᱛᱟᱭᱟ, ᱵᱟᱝᱢᱟ ᱩᱱᱤ ᱢᱤᱫᱴᱮᱱ ᱵᱷᱮᱱᱰᱟᱨ ᱞᱮᱠᱟᱛᱮ ᱴᱟᱴᱟ ᱥᱴᱤᱞ ᱠᱳᱢᱯᱟᱱᱤ ᱨᱮ, ᱡᱟᱦᱟᱸ ᱫᱚᱵᱚᱱ ᱵᱟᱲᱟᱭ ᱜᱮᱭᱟ ᱡᱟᱢᱥᱮᱫᱽᱯᱩᱨ ᱧᱩᱛᱩᱢ ᱛᱮᱫᱚ ᱴᱟᱴᱟ ᱠᱳᱢᱯᱟᱱᱤ ᱟᱹᱰᱤ ᱢᱟᱨᱟᱝ, ᱟᱹᱰᱤ ᱢᱟᱨᱟᱝ ᱠᱳᱢᱯᱟᱱᱤ ᱚᱸᱰᱮ ᱮᱥᱴᱟᱵᱞᱤᱥ ᱢᱮᱱᱟᱜᱼᱟ, ᱢᱮᱱᱟᱜ ᱟᱠᱟᱫᱟ᱾ ᱛᱚ ᱚᱸᱰᱮ ᱩᱱᱤ ᱵᱷᱮᱱᱰᱟᱨ ᱞᱮᱠᱟᱛᱮ ᱨᱮᱡᱤᱥᱴᱨᱮᱥᱚᱱ ᱠᱮᱫᱟᱭ᱾ ᱛᱚᱵᱮ ᱜᱟᱛᱮ ᱠᱚ, ᱵᱷᱮᱱᱰᱟᱨ ᱫᱚ ᱪᱤᱞᱤ ᱠᱚ ᱢᱮᱛᱟ ᱠᱚᱣᱟ? ᱵᱷᱮᱱᱰᱟᱨ ᱫᱚ ᱡᱟᱦᱟᱸᱭ ᱚᱱᱠᱟᱱ ᱦᱚᱲ ᱥᱮ ᱚᱱᱠᱟ ᱵᱮᱵᱥᱟᱭᱤᱠ ᱯᱨᱚᱠᱨᱤᱭᱟ ᱠᱟᱱᱟ, ᱚᱱᱠᱟᱱᱟᱜ ᱵᱤᱡᱽᱱᱮᱥ ᱯᱨᱚᱠᱨᱤᱭᱟ, ᱡᱟᱦᱟᱸᱴᱟᱜ ᱠᱳᱢᱯᱟᱱᱤ ᱞᱟᱹᱜᱤᱫ ᱛᱮ ᱟᱢᱮᱢ ᱠᱟᱹᱢᱤᱭᱟ᱾ ᱡᱮᱭᱥᱮ ᱢᱟᱱ ᱞᱤᱭᱟ ᱢᱤᱫᱴᱮᱱ ᱠᱳᱢᱯᱟᱱᱤ ᱫᱟᱜ ᱞᱟᱹᱠᱛᱤᱭᱟᱭ ᱠᱟᱱᱟ, ᱛᱚ ᱟᱢ ᱫᱟᱜ ᱟᱹᱜᱩ ᱠᱟᱛᱮᱢ ᱮᱢᱟᱭᱟ, ᱛᱚ ᱭᱟᱱᱤ ᱠᱳᱢᱯᱟᱱᱤ ᱞᱟᱹᱜᱤᱫ ᱮᱢ ᱠᱟᱹᱢᱤᱭᱮᱫᱟ ᱥᱮ ᱡᱟᱦᱟᱱᱟᱜ ᱥᱟᱢᱟᱱ ᱞᱟᱹᱠᱛᱤᱭᱟᱭ ᱠᱟᱱᱟ, ᱩᱱᱤ ᱟᱢ ᱟᱹᱜᱩ ᱠᱟᱛᱮᱢ ᱮᱢᱟᱭᱟ, ᱟᱢᱟᱜ ᱟᱞᱟᱜᱽ ᱠᱳᱢᱯᱟᱱᱤ ᱠᱟᱱᱟ, ᱩᱱᱤ ᱢᱟᱭ ᱠᱳᱢᱯᱟᱱᱤ ᱠᱟᱱ, ᱩᱱᱤ ᱢᱟ ᱞᱟᱹᱴᱩ ᱠᱳᱢᱯᱟᱱᱤ ᱠᱟᱱ ᱜᱮ, ᱢᱮᱱᱠᱷᱟᱱ ᱟᱢ ᱩᱱᱤ ᱞᱟᱹᱜᱤᱫ ᱡᱟᱦᱟᱱᱟᱜ ᱮᱢ ᱠᱟᱹᱢᱤᱭᱟ, ᱛᱚ ᱟᱢ ᱫᱚ ᱢᱤᱫᱴᱮᱱ ᱵᱷᱮᱱᱰᱟᱨ ᱞᱮᱠᱟᱛᱮᱢ ᱦᱩᱭᱱᱟ᱾ ᱛᱚ ᱚᱱᱠᱟ ᱜᱮ ᱩᱱᱤ ᱦᱚᱸ ᱴᱟᱴᱟ ᱠᱳᱢᱯᱟᱱᱤ ᱨᱮ ᱮᱡ ᱮ ᱵᱷᱮᱱᱰᱟᱨ ᱩᱱᱤ ᱨᱮᱡᱤᱥᱴᱨᱮᱥᱚᱱ ᱠᱮᱫᱟ 2011 ᱨᱮ᱾ ᱨᱮᱡᱤᱥᱴᱨᱮᱥᱚᱱ ᱠᱮᱫᱟ, ᱚᱱᱟ ᱛᱟᱭᱚᱢ 2012 ᱨᱮ ᱩᱱᱤ ᱟᱭᱟᱜ ᱠᱳᱢᱯᱟᱱᱤ ᱨᱮᱱᱟᱜ ᱮ ᱮᱛᱚᱦᱚᱵ ᱠᱮᱫᱟᱭ᱾ ᱟᱨ ᱩᱱᱤᱭᱟᱜ ᱠᱳᱢᱯᱟᱱᱤ ᱨᱮᱱ ᱢᱤᱫᱴᱮᱱ ᱯᱟᱨᱴᱱᱟᱨ ᱢᱮᱱᱟᱭᱟ, ᱡᱟᱦᱟᱸ ᱫᱚ ᱥᱟᱢᱩᱭᱮᱞ ᱰᱳᱨᱟ ᱧᱩᱛᱩᱢ ᱠᱟᱱ ᱛᱟᱭᱟ᱾ ᱟᱨ ᱜᱟᱛᱮ ᱠᱚ, ᱱᱤᱛᱚᱜ ᱩᱱᱤᱭᱟᱜ ᱠᱳᱢᱯᱟᱱᱤ ᱨᱳᱥᱚᱱ ᱮᱱᱴᱟᱨᱯᱨᱟᱭᱡᱮᱥ ᱱᱤᱛᱚᱜ ᱴᱟᱴᱟ ᱥᱴᱤᱞ ᱥᱟᱶ ᱥᱟᱶᱛᱮ ᱟᱹᱰᱤᱜᱟᱱ ᱥᱚᱨᱠᱟᱨᱤ ᱠᱳᱢᱯᱟᱱᱤ ᱞᱟᱹᱜᱤᱫ ᱟᱹᱰᱤ ᱨᱚᱠᱚᱢᱟᱜ ᱮ ᱠᱟᱹᱢᱤ ᱛᱟᱦᱮᱱᱟᱭ, ᱡᱮᱢᱚᱱ ᱡᱮ scrap cutting, yard management, transportation, supply, plant painting, ᱱᱚᱜᱼᱚ ᱱᱤᱝᱠᱟᱹ ᱟᱹᱰᱤᱜᱟᱱ ᱟᱹᱰᱤ ᱨᱚᱠᱚᱢᱮ ᱠᱟᱹᱢᱤ ᱛᱟᱦᱮᱱᱟᱭ᱾ ᱛᱚ ᱜᱟᱛᱮ ᱠᱚ, ᱱᱚᱣᱟ ᱨᱮᱫᱚ ᱡᱟᱦᱟᱸ ᱥᱠᱨᱮᱯ ᱠᱟᱴᱤᱝ ᱠᱟᱱᱟ, ᱚᱱᱟ ᱫᱚᱠᱚ ᱢᱮᱛᱟᱜᱼᱟ ᱡᱟᱦᱟᱸ ᱡᱮ ᱢᱮᱲᱦᱮᱫ ᱨᱮᱱᱟᱜ ᱡᱟᱦᱟᱸ ᱯᱟᱛᱞᱟ ᱯᱟᱛᱞᱟ ᱪᱟᱫᱚᱨ ᱞᱮᱠᱟ ᱡᱟᱦᱟᱸ ᱛᱟᱦᱮᱱ ᱛᱟᱦᱮᱸ, ᱚᱱᱟ ᱠᱚ ᱜᱮᱫ ᱛᱟᱦᱮᱱᱟ᱾ ᱥᱮ ᱭᱟᱨᱰ ᱢᱮᱱᱮᱡᱽᱢᱮᱱᱴ ᱫᱚ ᱦᱩᱭᱩᱜ ᱠᱟᱱ ᱛᱟᱵᱚᱱᱟ ᱠᱤ ᱡᱟᱦᱟᱱᱟᱜ ᱥᱟᱢᱟᱱ ᱨᱮᱱᱟᱜ ᱪᱮᱫ ᱞᱮᱠᱟᱢ ᱢᱮᱱᱮᱡᱟ, ᱪᱮᱫ ᱞᱮᱠᱟᱢ ᱫᱚᱦᱚᱭᱟ, ᱪᱮᱫ ᱞᱮᱠᱟ ᱯᱟᱨᱠᱤᱝ ᱮᱢᱟᱱ ᱥᱮ ᱡᱟᱦᱟᱱᱟᱜ ᱜᱮ ᱢᱮᱱᱮᱡᱽᱢᱮᱱᱴ, ᱚᱱᱟ ᱠᱚ ᱦᱩᱭᱩᱜ ᱛᱟᱦᱮᱱᱟ᱾ ᱴᱨᱟᱱᱥᱯᱳᱨᱴᱮᱥᱚᱱ ᱢᱟᱯᱮ ᱵᱩᱡᱮᱫ ᱜᱮ, ᱦᱟᱸᱰᱮ ᱠᱷᱚᱱ ᱱᱟᱸᱰᱮ ᱥᱟᱢᱟᱱ ᱤᱫᱤ ᱞᱟᱹᱜᱤᱫ, ᱥᱟᱯᱞᱟᱭ ᱦᱚᱸᱯᱮ ᱵᱩᱡᱮᱫ ᱜᱮᱭᱟ᱾ ᱦᱚᱸ ᱱᱤᱝᱠᱟᱹ ᱢᱚᱛᱞᱚᱵ ᱟᱹᱰᱤᱜᱟᱱ ᱥᱚᱨᱠᱟᱨᱤ ᱠᱳᱢᱯᱟᱱᱤ ᱞᱟᱹᱜᱤᱫ ᱠᱟᱹᱢᱤ ᱛᱟᱦᱮᱱᱟ ᱴᱟᱴᱟ ᱥᱴᱤᱞ ᱥᱟᱶ ᱥᱟᱶᱛᱮ᱾ ᱟᱨ ᱱᱤᱛᱚᱜ ᱚᱠᱛᱚ ᱨᱮ ᱩᱱᱤᱭᱟᱜ ᱠᱳᱢᱯᱟᱱᱤ 100 ᱠᱟᱨᱳᱲ ᱨᱮᱱᱟᱜ ᱴᱟᱨᱱ ᱳᱵᱷᱟᱨ ᱮᱫ ᱛᱟᱭᱟᱭ᱾ ᱛᱚᱵᱮ ᱜᱟᱛᱮ ᱠᱚ, ᱱᱚᱣᱟ ᱨᱮ ᱨᱳᱥᱚᱱ ᱦᱮᱢᱵᱨᱚᱢ ᱮ ᱞᱟᱹᱭᱮᱫ ᱠᱟᱱᱟᱭ ᱵᱟᱝᱢᱟ ᱠᱤ ᱱᱚᱣᱟ ᱫᱚ ᱥᱚᱢᱵᱷᱚᱵ ᱛᱚᱵᱮ ᱜᱮ ᱦᱩᱭᱱᱟ, ᱱᱚᱣᱟ ᱫᱚ ᱛᱚᱵᱮ ᱜᱮ ᱦᱩᱭ ᱫᱟᱲᱮᱭᱟᱫᱟ ᱩᱱᱤᱭᱟᱜ ᱟᱛᱷᱟᱠ ᱢᱮᱦᱱᱚᱛ ᱟᱨ ᱵᱤᱡᱽᱱᱮᱥ ᱥᱴᱨᱮᱴᱮᱡᱤ᱾ ᱢᱮᱱ ᱫᱟᱲᱮᱭᱟᱜᱼᱟ ᱵᱚᱱ ᱟᱛᱷᱟᱠ ᱢᱮᱦᱱᱚᱛ ᱢᱟᱱᱮ ᱵᱚᱱ ᱢᱮᱱ ᱫᱟᱲᱮᱭᱟᱜᱼᱟ ᱟᱛᱷᱟᱠ ᱠᱩᱨᱩᱢᱩᱴᱩ, ᱡᱟᱦᱟᱸ ᱫᱚ ᱵᱤᱱᱟᱹ ᱛᱷᱟᱠᱟᱣ ᱠᱟᱛᱮ ᱠᱩᱨᱩᱢᱩᱴᱩ, ᱫᱤᱱᱟᱹᱢ ᱜᱮ ᱠᱩᱨᱩᱢᱩᱴᱩ ᱛᱮᱜᱮ ᱛᱟᱦᱮᱸᱭᱮᱱᱟ ᱵᱟᱝᱢᱟ᱾ ᱟᱨ ᱩᱱᱤᱭᱟᱜ ᱡᱟᱦᱟᱸ ᱵᱤᱡᱽᱱᱮᱥ ᱥᱴᱨᱮᱴᱮᱡᱤ, ᱢᱮᱱ ᱫᱟᱲᱮᱭᱟᱜᱼᱟ ᱵᱚᱱ ᱵᱤᱡᱽᱱᱮᱥ ᱪᱮᱫ ᱞᱮᱠᱟ ᱢᱟᱲᱟᱝ ᱥᱮᱫ ᱜᱚᱨᱚᱜ ᱛᱟᱭᱟ, ᱪᱮᱫ ᱞᱮᱠᱟ ᱟᱭᱟᱜ ᱠᱟᱹᱢᱤ ᱦᱚᱨᱟ ᱞᱟᱦᱟ ᱥᱮᱫ ᱪᱟᱞᱟᱜ ᱛᱟᱭᱟ, ᱚᱱᱟ ᱨᱮᱱᱟᱜ ᱢᱤᱫᱴᱮᱱ ᱯᱞᱟᱱᱤᱝ ᱠᱮ ᱥᱟᱛᱷ ᱪᱮᱫ ᱞᱮᱠᱟ ᱛᱤᱱᱟᱹᱜ ᱯᱚᱭᱥᱟ ᱤᱱᱵᱷᱮᱥᱴ ᱦᱩᱭᱩᱜᱼᱟ, ᱚᱠᱟ ᱚᱠᱟ ᱠᱷᱚᱱ ᱥᱟᱢᱟᱱ, ᱱᱚᱜᱼᱚᱭ ᱱᱤᱝᱠᱟ ᱢᱤᱫᱴᱮᱱ ᱯᱞᱟᱱ ᱠᱚ ᱵᱮᱱᱟᱣ ᱛᱟᱦᱮᱱᱟ, ᱵᱟᱝᱢᱟ ᱱᱚᱜᱼᱚᱭ ᱱᱤᱝᱠᱟ ᱱᱚᱝᱠᱟ ᱱᱚᱝᱠᱟ ᱠᱟᱹᱢᱤ ᱦᱩᱭᱩᱜᱼᱟ, ᱚᱱᱟ ᱢᱤᱫᱴᱮᱱ ᱥᱴᱨᱮᱴᱮᱡᱤ ᱠᱚ ᱢᱮᱛᱟᱜᱼᱟ, ᱵᱤᱡᱽᱱᱮᱥ ᱥᱴᱨᱮᱴᱮᱡᱤ᱾ ᱟᱨ ᱚᱱᱟ ᱠᱷᱟᱹᱛᱤᱨ ᱛᱮᱜᱮ ᱩᱱᱤ ᱫᱚ ᱱᱚᱣᱟ ᱫᱚ ᱥᱚᱢᱵᱷᱚᱵ ᱦᱩᱭᱮᱱ ᱛᱟᱭᱟ᱾ ᱟᱨ ᱱᱤᱛᱚᱜ ᱱᱚᱣᱟᱭ ᱞᱟᱹᱭᱮᱫ ᱠᱟᱱᱟ, ᱵᱟᱝᱢᱟ ᱱᱤᱛᱚᱜ ᱤᱧ ᱥᱚᱱᱛᱩᱥᱴ ᱵᱟᱹᱱᱩᱧᱟ᱾ ᱱᱤᱛᱚᱜ ᱤᱧ ᱨᱮᱱ ᱠᱚᱲᱟ, ᱩᱱᱤ ᱨᱮᱱ ᱠᱚᱲᱟ ᱵᱚᱞᱮ ᱠᱟᱹᱴᱤᱡ ᱜᱮᱭᱟᱭ, ᱢᱮᱱᱫᱟ ᱡᱚᱠᱷᱚᱱ ᱩᱱᱤ 24-25 ᱵᱚᱪᱷᱚᱨ ᱨᱮᱱᱮ ᱦᱩᱭᱩᱜᱼᱟ, ᱩᱱ ᱚᱠᱛᱚ ᱩᱱᱤ ᱢᱤᱫᱴᱮᱱ ᱟᱹᱰᱤ ᱢᱟᱨᱟᱝ ᱥᱟᱢᱨᱟᱡᱽ ᱛᱤᱸᱜᱩ ᱠᱟᱛᱮ ᱤᱧ ᱮᱢᱟᱭᱟ, ᱵᱟᱝᱢᱟ 400-500 ᱠᱟᱨᱳᱲ ᱨᱮᱱᱟᱜ ᱢᱤᱫᱴᱮᱱ ᱥᱟᱢᱨᱟᱡᱽ, ᱢᱮᱱ ᱫᱟᱲᱮᱭᱟᱜᱼᱟ ᱵᱚᱱ ᱥᱚᱢᱯᱚᱛᱤ ᱩᱱᱤ ᱛᱤᱸᱜᱩ ᱠᱟᱛᱮ ᱤᱧ ᱮᱢᱟᱭᱟ᱾ ᱛᱚ ᱱᱚᱣᱟ ᱱᱤᱝᱠᱟᱹ ᱟᱹᱰᱤ ᱢᱟᱨᱟᱝ ᱦᱩᱫᱤᱥ ᱛᱟᱭ, ᱟᱹᱰᱤ ᱢᱟᱨᱟᱝ ᱥᱚᱪᱟᱣ ᱛᱟᱭ, ᱥᱚᱪᱟᱣ ᱦᱩᱫᱤᱥ ᱫᱟᱲᱮᱭᱟᱜ ᱠᱟᱱᱟ ᱵᱚᱱ 400-500 ᱠᱟᱨᱳᱲ ᱨᱮᱱᱟᱜ᱾ 1 ᱠᱟᱨᱳᱲ ᱨᱮᱱᱟᱜ ᱦᱩᱫᱤᱥ ᱛᱮ ᱟᱹᱰᱤ ᱜᱟᱱ ᱦᱚᱲ ᱵᱚᱱ ᱛᱷᱟᱨ ᱛᱷᱟᱨᱟᱜ ᱛᱟᱦᱮᱱᱟ ᱥᱮ ᱵᱚᱛᱚᱨ ᱵᱚᱱ ᱵᱩᱡᱷᱟᱹᱣ ᱛᱟᱦᱮᱱᱟ, ᱵᱟᱝᱢᱟ ᱤᱧ ᱥᱟᱶ ᱛᱮᱫᱚ ᱵᱟᱝ ᱦᱩᱭ ᱫᱟᱲᱮᱭᱟᱜᱼᱟ, ᱤᱧ ᱫᱟᱨᱟᱭ ᱛᱮᱫᱚ ᱵᱟᱝ ᱦᱩᱭ ᱫᱟᱲᱮᱭᱟᱜᱼᱟ᱾ ᱢᱮᱱᱠᱷᱟᱱ ᱱᱤᱛᱚᱜ ᱩᱱᱤ ᱟᱭᱟᱜ ᱠᱳᱢᱯᱟᱱᱤ ᱤᱱᱟᱹᱜ ᱠᱩᱨᱩᱢᱩᱴᱩ ᱠᱟᱛᱮ ᱛᱤᱸᱜᱩ ᱠᱮᱫᱟᱭ, ᱵᱟᱝᱢᱟ ᱠᱤ 100 ᱠᱟᱨᱳᱲ ᱨᱮᱱᱟᱜ ᱴᱟᱨᱱ ᱳᱵᱷᱟᱨ ᱦᱩᱭᱩᱜ ᱠᱟᱱ ᱛᱟᱭᱟ᱾ ᱛᱚᱵᱮ ᱜᱟᱛᱮ ᱠᱚ, ᱢᱟᱲᱟᱝ ᱥᱮᱫ ᱩᱱᱤ ᱞᱟᱹᱭᱮᱫ ᱠᱟᱱᱟ ᱵᱟᱝᱢᱟ ᱠᱤ ᱯᱟᱹᱦᱤᱞ ᱩᱱᱤ ᱡᱚᱠᱷᱚᱱ ᱱᱚᱣᱟ ᱠᱳᱢᱯᱟᱱᱤ ᱮᱛᱚᱦᱚᱵ ᱞᱮᱫᱟ, ᱯᱟᱹᱦᱤᱞ ᱨᱮ ᱟᱹᱰᱤᱜᱟᱱ ᱪᱩᱱᱚᱣᱛᱤ ᱦᱮᱡ ᱮᱱᱟ, ᱟᱹᱰᱤᱜᱟᱱ ᱪᱩᱱᱚᱣᱛᱤ ᱦᱮᱡ ᱮᱱᱟ, ᱢᱮᱱᱠᱷᱟᱱ ᱩᱱᱤ ᱵᱟᱫᱷᱟ ᱵᱟᱭ ᱦᱮᱡ ᱦᱚᱪᱚ ᱟᱫᱟ᱾ ᱩᱱᱤ ᱦᱟᱨ ᱵᱟᱭ ᱢᱟᱱᱟᱣ ᱞᱮᱫᱟ, ᱦᱟᱛᱟᱥ ᱵᱟᱭ ᱵᱩᱡᱷᱟᱹᱣ ᱞᱮᱫᱟᱭ, ᱫᱩᱠ ᱠᱚᱥᱴᱚ ᱵᱟᱭ ᱵᱩᱡᱷᱟᱹᱣ ᱞᱮᱫᱟ᱾ ᱩᱱᱤ ᱢᱤᱫᱴᱮᱱ ᱯᱮᱥᱮᱱᱥ ᱮ ᱫᱚᱦᱚ ᱠᱮᱫᱟᱭ ᱵᱟᱝᱢᱟ, ᱟᱨ ᱩᱱᱤ ᱟᱭᱟᱜ ᱠᱩᱨᱩᱢᱩᱴᱩ ᱨᱮ ᱚᱱᱛᱚᱨ ᱢᱚᱱᱮ ᱠᱷᱚᱱ ᱫᱟᱲᱮ ᱞᱟᱜᱟᱣ ᱠᱟᱛᱮ ᱠᱩᱨᱩᱢᱩᱴᱩ ᱨᱮ ᱪᱷᱩᱴᱟᱹᱣ ᱮᱱᱟ, ᱵᱟᱝᱢᱟ ᱢᱤᱫ ᱫᱤᱱ ᱵᱟᱝ ᱢᱤᱫ ᱫᱤᱱ ᱤᱧ ᱡᱟᱹᱨᱩᱲ ᱢᱟᱲᱟᱝ ᱥᱮᱫ ᱤᱧ ᱥᱮᱴᱮᱨᱚᱜᱼᱟ, ᱥᱮ ᱢᱤᱫᱴᱮᱱ ᱱᱚᱣᱟ ᱡᱟᱦᱟᱸ ᱤᱧᱟᱹᱜ ᱦᱩᱰᱤᱧ ᱢᱟᱨᱟᱝ ᱠᱳᱢᱯᱟᱱᱤ ᱠᱟᱱᱟ, ᱱᱚᱣᱟ ᱢᱟᱨᱟᱝ ᱛᱮ ᱡᱟᱹᱨᱩᱲᱤᱧ ᱤᱫᱤ ᱛᱤᱧᱟᱹ᱾ ᱟᱨᱦᱚᱸ ᱜᱟᱛᱮ ᱠᱚ, ᱢᱟᱲᱟᱝ ᱥᱮᱫ ᱨᱳᱥᱚᱱ ᱦᱮᱢᱵᱨᱚᱢᱮ ᱞᱟᱹᱭᱮᱫ ᱠᱟᱱᱟᱭ ᱵᱟᱝᱢᱟ ᱠᱤ ᱮᱛᱚᱦᱚᱵ ᱨᱮᱱᱟᱜ ᱡᱟᱦᱟᱸ ᱯᱟᱹᱦᱤᱞ ᱵᱚᱪᱷᱚᱨ ᱛᱟᱦᱮᱸ ᱠᱟᱱᱟ, ᱩᱱ ᱚᱠᱛᱚ ᱩᱱᱤ ᱟᱹᱰᱤ ᱜᱮ ᱢᱮᱦᱱᱚᱛ ᱦᱩᱭ ᱞᱮᱱ ᱛᱟᱭᱟ, ᱵᱟᱝᱢᱟ ᱟᱨ ᱩᱱᱤ ᱱᱩᱠᱥᱟᱱ ᱦᱚᱸ ᱦᱩᱭ ᱞᱮᱱ ᱛᱟᱭᱟ ᱩᱱᱤᱭᱟᱜ ᱠᱳᱢᱯᱟᱱᱤ ᱨᱮ, ᱢᱮᱱᱠᱷᱟᱱ ᱩᱱᱤ ᱵᱟᱭ ᱵᱚᱛᱚᱨ ᱞᱮᱱᱟ᱾ ᱟᱨ ᱢᱟᱲᱟᱝ ᱥᱮᱫ ᱚᱱᱟ ᱜᱮ ᱞᱟᱹᱭᱮᱫ ᱠᱟᱱᱟ ᱵᱟᱝᱢᱟ ᱱᱤᱛᱚᱜ ᱟᱭᱟᱜ ᱠᱳᱢᱯᱟᱱᱤ ᱨᱮ 400 ᱴᱤ ᱠᱷᱚᱱᱟᱜ ᱦᱚᱸ ᱵᱮᱥᱤ ᱦᱚᱲ ᱠᱚ ᱠᱟᱹᱢᱤᱭᱮᱫ ᱠᱟᱱᱟ᱾ ᱵᱩᱡᱽ ᱢᱮ, ᱢᱤᱫᱴᱮᱱ ᱚᱱᱠᱟᱱ ᱥᱟᱱᱛᱟᱞ ᱵᱚᱭᱦᱟ ᱡᱟᱦᱟᱸᱭ ᱫᱚ ᱟᱭᱟᱜ ᱟᱱᱰᱟᱨ ᱨᱮ 400 ᱴᱤ ᱦᱚᱲ ᱠᱚ ᱱᱚᱠᱨᱤᱭᱮᱫ ᱠᱟᱱᱟ, ᱡᱚᱵᱮᱫ ᱠᱟᱱᱟ ᱠᱚ᱾ ᱛᱚ ᱢᱤᱫᱴᱮᱱ ᱟᱹᱰᱤ ᱢᱟᱨᱟᱝ ᱢᱤᱥᱟᱞᱮ ᱛᱤᱸᱜᱩ ᱟᱠᱟᱫᱟ᱾ ᱟᱨ ᱩᱱᱤ ᱢᱟᱲᱟᱝ ᱥᱮᱫ ᱞᱟᱹᱭᱮᱫ ᱠᱟᱱᱟᱭ ᱵᱟᱝᱢᱟ ᱠᱤ ᱞᱟᱭᱤᱯᱷ ᱨᱮ ᱡᱟᱦᱟᱱᱟᱜ ᱜᱮ ᱧᱟᱢᱚᱜ ᱫᱚ ᱟᱥᱟᱱ ᱫᱚ ᱵᱟᱝ ᱠᱟᱱᱟ᱾ ᱥᱟᱱᱟᱢ ᱨᱮ ᱞᱟᱹᱜᱤᱫ ᱛᱮ ᱟᱹᱰᱤ ᱜᱮ ᱢᱮᱦᱱᱚᱛ ᱦᱩᱭᱩᱜ ᱛᱟᱵᱚᱱᱟ, ᱟᱹᱰᱤ ᱜᱮ ᱠᱩᱨᱩᱢᱩᱴᱩ ᱦᱩᱭᱩᱜ ᱛᱟᱵᱚᱱᱟ, ᱟᱨ ᱛᱚᱵᱮ ᱜᱮ ᱢᱤᱫ ᱫᱤᱱ ᱦᱤᱞᱳᱜ ᱱᱚᱜᱼᱚ ᱱᱤᱝᱠᱟᱹ ᱢᱟᱲᱟᱝ ᱥᱮᱫ ᱮᱢ ᱥᱮᱴᱮᱨᱚᱜᱼᱟ ᱥᱮ ᱢᱟᱨᱟᱝ ᱦᱚᱲᱮᱢ ᱵᱮᱱᱟᱣ ᱫᱟᱲᱮᱭᱟᱜᱼᱟ᱾ ᱟᱨ ᱡᱟᱦᱟᱱᱟᱜ ᱢᱩᱥᱠᱤᱞ ᱦᱤᱡᱩᱜᱼᱟ, ᱱᱚᱣᱟ ᱞᱟᱭᱤᱯᱷ ᱨᱮᱫᱚ ᱪᱩᱱᱚᱛᱤ ᱫᱚ ᱦᱤᱡᱩᱜ ᱜᱮᱭᱟ, ᱢᱩᱥᱠᱤᱞ ᱫᱚ ᱦᱤᱡᱩᱜ ᱜᱮᱭᱟ, ᱦᱟᱛᱟᱥ ᱢᱚᱱᱮ ᱨᱮᱦᱚᱸ ᱦᱤᱡᱩᱜ ᱜᱮᱭᱟ, ᱢᱮᱱᱠᱷᱟᱱ ᱱᱚᱣᱟ ᱠᱚᱴᱷᱮᱱ ᱫᱚ ᱟᱞᱚᱯᱮ ᱵᱚᱛᱚᱨᱚᱜᱼᱟ᱾ ᱟᱨ ᱨᱮᱜᱩᱞᱟᱨᱞᱤ ᱡᱟᱦᱟᱱᱟᱜ ᱪᱷᱮᱛᱨᱚ ᱨᱮ ᱟᱯᱱᱟᱨ ᱦᱩᱱᱟᱹᱨ ᱢᱮᱱᱟᱜ ᱛᱟᱯᱮᱭᱟ, ᱡᱟᱦᱟᱱᱟᱜ ᱪᱷᱮᱛᱨᱚ ᱨᱮ ᱟᱯᱮ ᱠᱟᱵᱤᱞᱤᱭᱚᱛ ᱢᱮᱱᱟᱜ ᱛᱟᱯᱮᱭᱟ, ᱡᱟᱦᱟᱸᱴᱟᱜ ᱪᱷᱮᱛᱨᱚ ᱨᱮ ᱟᱯᱮ ᱤᱱᱴᱟᱨᱮᱥᱴ ᱢᱮᱱᱟᱜ ᱛᱟᱯᱮᱭᱟ, ᱚᱱᱟ ᱨᱮᱜᱮ ᱨᱮᱜᱩᱞᱟᱨ ᱠᱩᱨᱩᱢᱩᱴᱩᱭ ᱛᱟᱵᱚᱱ ᱯᱮ᱾ ᱵᱟᱝᱢᱟ ᱢᱤᱫ ᱫᱤᱱ ᱵᱟ ᱢᱤᱫ ᱫᱤᱱ ᱱᱤᱦᱟᱹᱛ ᱵᱚᱱ ᱢᱟᱲᱟᱝ ᱥᱮᱫ ᱵᱚᱱ ᱥᱮᱴᱮᱨᱚᱜ ᱜᱮᱭᱟ᱾ ᱟᱨ ᱜᱟᱛᱮ ᱠᱚ, ᱢᱤᱫᱴᱮᱱ ᱠᱟᱛᱷᱟ ᱠᱚ ᱢᱮᱱ ᱠᱟᱜ ᱜᱮᱭᱟ, ᱥᱟᱹᱨᱤ ᱜᱮᱵᱚᱱ ᱟᱸᱡᱚᱢ ᱵᱟᱲᱟ ᱟᱠᱟᱫ ᱜᱮᱭᱟ, ᱠᱤ ᱱᱚᱣᱟ ᱫᱩᱱᱤᱭᱟᱹ ᱨᱮ ᱤᱱᱟᱹᱜ ᱠᱤᱥᱟᱹᱬ ᱦᱚᱲ ᱦᱚᱸ ᱵᱟᱹᱱᱩᱜ ᱠᱚᱣᱟ, ᱡᱟᱦᱟᱸᱭ ᱫᱚ ᱯᱟᱨᱚᱢᱮᱱᱟ ᱡᱟᱦᱟᱸ ᱚᱠᱛᱚ, ᱯᱟᱨᱚᱢᱮᱱᱟ ᱡᱟᱦᱟᱸ ᱥᱚᱢᱚᱭ, ᱚᱱᱟ ᱠᱚ ᱦᱟᱛᱟᱣ ᱨᱩᱣᱟᱹᱲ ᱫᱟᱲᱮᱭᱟᱜᱼᱟ᱾ ᱟᱨ ᱱᱚᱣᱟ ᱫᱩᱱᱤᱭᱟᱹ ᱨᱮ ᱤᱱᱟᱹᱜ ᱨᱮᱸᱜᱮᱡ ᱦᱚᱲ ᱦᱚᱸ ᱵᱟᱹᱱᱩᱜ ᱠᱚᱣᱟ, ᱡᱟᱦᱟᱸᱭ ᱠᱤ ᱡᱟᱦᱟᱸ ᱥᱚᱢᱚᱭ ᱦᱤᱡᱩᱜ ᱠᱟᱱᱟ, ᱚᱱᱟ ᱥᱚᱢᱚᱭ, ᱚᱱᱟ ᱚᱠᱛᱚ ᱩᱱᱤ ᱵᱟᱭ ᱵᱚᱫᱚᱞ ᱫᱟᱲᱮᱭᱟᱜ᱾ ᱛᱚᱵᱮ ᱜᱟᱛᱮ ᱠᱚᱵᱚᱱ ᱵᱟᱲᱟᱭ ᱜᱮᱭᱟ, ᱟᱵᱚ ᱥᱟᱱᱛᱟᱞ ᱟᱹᱫᱤᱵᱟᱹᱥᱤ ᱫᱚ ᱠᱷᱟᱥ ᱠᱟᱨᱠᱮ ᱟᱵᱚ ᱫᱚ, ᱥᱮ ᱡᱟᱦᱟᱸᱭ ᱟᱹᱫᱤᱵᱟᱹᱥᱤ ᱜᱮ, ᱟᱵᱚ ᱫᱚ ᱨᱮᱸᱜᱮᱡ ᱱᱟᱪᱟᱨ ᱜᱮ ᱢᱮᱱᱟᱜ ᱵᱚᱱᱟ ᱥᱮᱫᱟᱭ ᱠᱷᱚᱱᱟᱜ ᱜᱮ, ᱥᱮ ᱟᱹᱫᱤ ᱠᱷᱚᱱᱟᱜ ᱜᱮ ᱟᱵᱚ ᱫᱚ ᱨᱮᱸᱜᱮᱡ ᱱᱟᱪᱟᱨ ᱢᱮᱱᱟᱜ ᱵᱚᱱᱟ᱾ ᱢᱮᱱᱠᱷᱟᱱ ᱢᱤᱫᱴᱮᱱ ᱰᱟᱭᱞᱚᱜᱽ ᱵᱚᱱ ᱟᱸᱡᱚᱢ ᱠᱟᱜ ᱜᱮᱭᱟ, ᱨᱮᱸᱜᱮᱡ ᱚᱲᱟᱜ ᱨᱮ ᱡᱚᱱᱚᱢ ᱫᱚ ᱯᱟᱯ ᱫᱚ ᱵᱟᱝ ᱠᱟᱱᱟ, ᱥᱮ ᱨᱮᱸᱜᱮᱡ ᱚᱲᱟᱜ ᱨᱮᱢ ᱡᱚᱱᱚᱢ ᱮᱱᱟ ᱠᱷᱟᱱ ᱫᱚ ᱠᱳᱭ ᱵᱟᱹᱲᱤᱡ ᱠᱟᱛᱷᱟ ᱫᱚ ᱵᱟᱝ ᱠᱟᱱᱟ᱾ ᱢᱮᱱᱠᱷᱟᱱ ᱟᱢ ᱡᱩᱫᱤ ᱨᱮᱸᱜᱮᱡ ᱚᱲᱟᱜ ᱨᱮ ᱨᱮᱸᱜᱮᱡ ᱠᱟᱛᱮ ᱜᱮᱢ ᱜᱚᱡᱚᱜ ᱠᱟᱱᱟ, ᱛᱚ ᱱᱚᱣᱟ ᱢᱤᱫᱴᱮᱱ ᱟᱹᱰᱤ ᱵᱟᱹᱲᱤᱡ ᱠᱟᱱᱟ᱾ ᱛᱚ ᱠᱩᱨᱩᱢᱩᱴᱩ ᱠᱟᱛᱮ ᱟᱢ ᱨᱮᱸᱜᱮᱡ ᱠᱷᱚᱱᱟᱜ ᱦᱚᱸ ᱠᱤᱥᱟᱹᱬ ᱦᱚᱲᱮᱢ ᱵᱮᱱᱟᱣ ᱫᱟᱲᱮᱭᱟᱜᱼᱟ᱾ ᱡᱮᱭᱥᱮ ᱢᱤᱫᱴᱮᱱ ᱩᱫᱟᱦᱚᱨᱚᱱ ᱵᱚᱱ ᱧᱮᱞ ᱠᱮᱜᱼᱟ, ᱢᱤᱫᱴᱮᱱ ᱯᱟᱨᱛᱩᱞ ᱵᱚᱱ ᱧᱮᱞ ᱠᱮᱜᱼᱟ, ᱨᱳᱥᱚᱱ ᱦᱮᱢᱵᱨᱚᱢ, ᱡᱟᱦᱟᱸᱭ ᱫᱚ ᱥᱚᱨᱠᱟᱨᱤ ᱥᱠᱩᱞ ᱠᱷᱚᱱ ᱯᱟᱲᱦᱟᱣ ᱠᱟᱛᱮ, ᱥᱚᱨᱠᱟᱨᱤ ᱥᱠᱩᱞ ᱠᱷᱚᱱ ᱢᱮᱴᱨᱤᱠ ᱚᱞᱚᱜ ᱠᱟᱛᱮ, ᱩᱱᱤ ᱢᱤᱫᱴᱮᱱ ᱢᱟᱲᱟᱝ ᱥᱮᱫ ᱜᱨᱮᱡᱩᱭᱮᱥᱚᱱ ᱮᱫ ᱠᱟᱱᱟᱭ, ᱯᱷᱤᱨ ᱢᱟᱲᱟᱝ ᱥᱮᱫ ᱨᱟᱸᱪᱤ ᱪᱟᱞᱟᱣ ᱠᱟᱛᱮ ᱦᱳ ᱵᱷᱟᱥᱟ ᱛᱮ ᱮᱢ ᱮ ᱮᱫ ᱠᱟᱱᱟᱭ, ᱯᱷᱤᱨ ᱚᱱᱟ ᱛᱟᱭᱚᱢ ᱮ ᱵᱤ ᱮᱰ ᱮᱫ ᱠᱟᱱᱟᱭ, ᱯᱷᱤᱨ ᱮ ᱯᱤ ᱮᱭᱤᱪ ᱰᱤ ᱮᱫ ᱠᱟᱱᱟᱭ, ᱟᱨ ᱚᱱᱟ ᱛᱟᱭᱚᱢ ᱩᱱᱤ ᱢᱤᱫᱴᱮᱱ ᱠᱳᱢᱯᱟᱱᱤ ᱛᱤᱸᱜᱩᱭᱮᱫ ᱠᱟᱱᱟ, ᱟᱨ ᱚᱱᱟ ᱠᱳᱢᱯᱟᱱᱤ ᱱᱤᱛᱚᱜ ᱚᱠᱛᱚ ᱨᱮ ᱩᱱᱤ ᱟᱹᱰᱤ ᱢᱟᱨᱟᱝ ᱢᱤᱥᱟᱞᱮ ᱛᱤᱸᱜᱩᱭᱮᱫ ᱠᱟᱱᱟ, ᱵᱟᱝᱢᱟ 100 ᱠᱟᱨᱳᱲ ᱨᱮᱱᱟᱜ ᱴᱟᱨᱱ ᱳᱵᱷᱟᱨ ᱦᱩᱭᱩᱜ ᱠᱟᱱ ᱛᱟᱭᱟ᱾ ᱛᱚ ᱢᱤᱫᱴᱮᱱ ᱟᱹᱰᱤ ᱢᱟᱨᱟᱝ ᱩᱫᱟᱦᱚᱨᱚᱱ ᱵᱚᱱ ᱢᱮᱱ ᱫᱟᱲᱮᱭᱟᱜᱼᱟ᱾ ᱜᱟᱛᱮ ᱠᱚ, ᱦᱩᱭ ᱫᱟᱲᱮᱭᱟᱜᱼᱟ ᱟᱵᱚ ᱥᱟᱱᱛᱟᱞ ᱥᱚᱢᱟᱡᱽ ᱨᱮᱦᱚᱸ ᱟᱹᱰᱤᱜᱟᱱ ᱱᱚᱝᱠᱟᱱ ᱦᱚᱲ ᱦᱚᱸ ᱢᱮᱱᱟᱜ ᱠᱚᱣᱟ, ᱟᱹᱰᱤᱜᱟᱱ ᱱᱚᱝᱠᱟᱱ ᱥᱟᱱᱛᱟᱞ ᱠᱚᱲᱟ ᱦᱚᱸ ᱢᱮᱱᱟᱜ ᱠᱚᱣᱟ, ᱡᱟᱦᱟᱸᱭ ᱫᱚ ᱵᱤᱨᱟᱥᱚᱛ ᱠᱷᱚᱱ ᱜᱮ, ᱞᱟᱦᱟ ᱠᱷᱚᱱᱟᱜ ᱜᱮ ᱟᱠᱚ ᱚᱲᱟᱜ ᱨᱮᱱ ᱜᱚ ᱵᱟᱵᱟ ᱥᱮ ᱚᱱᱠᱟ ᱠᱚ ᱠᱩᱨᱩᱢᱩᱴᱩ ᱠᱟᱫᱟ ᱠᱤ ᱵᱟᱝᱢᱟ 100 ᱠᱟᱨᱳᱲ ᱨᱮᱱᱟᱜ ᱴᱟᱨᱱ ᱳᱵᱷᱟᱨ ᱢᱮᱱᱟᱜ ᱛᱟᱠᱚᱣᱟ, 100 ᱠᱟᱨᱳᱲ ᱨᱮᱱᱟᱜ ᱥᱚᱢᱯᱚᱛᱤ ᱢᱮᱱᱟᱜ ᱛᱟᱠᱚᱣᱟ᱾ ᱢᱮᱱᱠᱷᱟᱱ ᱢᱤᱫᱴᱮᱱ ᱱᱚᱣᱟ ᱨᱮᱸᱜᱮᱡ ᱱᱟᱪᱟᱨ ᱠᱷᱚᱱ ᱨᱟᱠᱟᱵ ᱠᱟᱛᱮ ᱱᱚᱜᱼᱚᱭ ᱱᱤᱝᱠᱟᱹ 100 ᱠᱟᱨᱳᱲ ᱨᱮᱱᱟᱜ ᱢᱤᱥᱟᱞ ᱛᱤᱸᱜᱩ ᱥᱮ 100 ᱠᱟᱨᱳᱲ ᱨᱮᱱᱟᱜ ᱴᱟᱨᱱᱳᱵᱷᱟᱨ ᱫᱚ ᱟᱹᱰᱤ ᱢᱟᱨᱟᱝ ᱠᱟᱛᱷᱟ ᱠᱟᱱᱟ᱾ ᱪᱮᱫᱟᱜ ᱥᱮ ᱱᱩᱭ ᱫᱚ ᱥᱟᱹᱨᱤᱜᱮ ᱨᱮᱸᱜᱮᱡ ᱱᱟᱪᱟᱨ ᱜᱮ ᱛᱟᱦᱮᱸ ᱠᱟᱱᱟ᱾ ᱟᱨ ᱡᱩᱫᱤ ᱨᱮᱸᱜᱮᱡ ᱱᱟᱪᱟᱨ ᱵᱟᱭ ᱛᱟᱦᱮᱸ ᱠᱚᱜᱼᱟ, ᱢᱮᱱᱠᱷᱟᱱ ᱱᱩᱭ ᱫᱚ ᱟᱢᱮᱨᱤᱠᱟ ᱨᱮ ᱯᱟᱲᱦᱟᱣ ᱠᱚᱜᱼᱟᱭ ᱥᱮ ᱟᱹᱰᱤ ᱵᱮᱥ ᱵᱮᱥ ᱤᱭᱩᱱᱤᱵᱷᱟᱨᱥᱤᱴᱤ ᱨᱮ ᱯᱟᱲᱦᱟᱣ ᱠᱚᱜᱼᱟᱭ, ᱢᱮᱱᱠᱷᱟᱱ ᱟᱸᱡᱚᱢᱮᱫ ᱜᱮᱭᱟ ᱵᱚᱱ ᱱᱩᱭ ᱢᱤᱫᱴᱮᱱ ᱥᱚᱨᱠᱟᱨᱤ ᱥᱠᱩᱞ ᱠᱷᱚᱱᱮ ᱯᱟᱲᱦᱟᱣ ᱮᱱᱟ᱾ ᱛᱚ ᱦᱩᱫᱤᱥ ᱫᱟᱲᱮᱭᱟᱜ ᱠᱟᱱᱟ ᱵᱚᱱ, ᱚᱱᱟ ᱦᱤᱥᱟᱹᱵ ᱛᱮᱫᱚ ᱢᱤᱫᱴᱮᱱ ᱥᱚᱨᱠᱟᱨᱤ ᱥᱠᱩᱞ ᱠᱷᱚᱱ ᱯᱟᱲᱦᱟᱣ ᱠᱟᱛᱮ ᱢᱮᱴᱨᱤᱠ ᱮ ᱚᱞᱮᱫ ᱠᱟᱱᱟ, ᱛᱚ ᱚᱱᱟ ᱦᱤᱥᱟᱹᱵ ᱛᱮᱫᱚ ᱵᱚᱱ ᱢᱮᱱ ᱫᱟᱲᱮᱭᱟᱜᱼᱟ ᱥᱟᱹᱨᱤᱜᱮ ᱱᱩᱭ ᱫᱚ ᱢᱤᱫᱴᱮᱱ ᱨᱮᱸᱜᱮᱡ ᱱᱟᱪᱟᱨ ᱚᱲᱟᱜ ᱠᱷᱚᱱ ᱜᱮ ᱡᱚᱱᱚᱢ ᱦᱟᱛᱟᱣ ᱠᱟᱛᱮ ᱟᱡᱛᱮ ᱟᱭᱟᱜ ᱠᱩᱨᱩᱢᱩᱴᱩ ᱠᱮ ᱫᱟᱢ ᱛᱮ ᱩᱱᱤ ᱠᱤᱥᱟᱹᱬ ᱚᱲᱟᱜ ᱨᱮᱱ ᱦᱚᱯᱚᱱᱮ ᱵᱮᱱᱟᱣ ᱮᱱᱟ, ᱥᱮ ᱟᱭᱟᱜ ᱚᱲᱟᱜ ᱮ ᱠᱤᱥᱟᱹᱬ ᱠᱮᱫ ᱛᱟᱠᱚᱣᱟ᱾ ᱛᱚ ᱜᱟᱛᱮ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱯᱮ ᱠᱩᱥᱤᱭᱟᱜ ᱛᱟᱵᱚᱱᱟ ᱛᱚ ᱥᱮᱭᱟᱨ ᱫᱚ ᱦᱟᱸᱜ ᱯᱩᱨᱟᱹ ᱥᱮᱭᱟᱨ ᱛᱟᱵᱚᱱ ᱯᱮ᱾ ᱛᱚᱵᱮ ᱜᱟᱛᱮ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱥᱟᱱᱟᱢ ᱠᱚᱜᱮ ᱢᱩᱪᱟᱹᱫ ᱡᱚᱦᱟᱨ᱾